ᱡᱚᱦᱟᱨ ᱜᱮ᱾ ᱥᱩᱞᱩᱠ ᱥᱤᱝᱜᱟᱨ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ, ᱡᱚᱦᱟᱨ ᱟᱨ ᱫᱩᱞᱟᱹᱲ ᱛᱷᱩᱢᱤᱧ ᱪᱟᱞ ᱟᱯᱮ ᱠᱟᱱᱟ᱾ ᱦᱟᱞᱮ ᱛᱤᱱᱟᱹᱜ ᱫᱤᱱ ᱢᱟᱲᱟᱝ ᱥᱟᱱᱛᱟᱲᱤ ᱢᱤᱰᱤᱭᱟᱢ ᱥᱠᱩᱞ ᱨᱮ ᱡᱩᱱᱤᱭᱟᱨ ᱦᱟᱭ ᱟᱨ ᱦᱟᱭᱟᱨ ᱥᱮᱠᱮᱱᱰᱟᱨᱤ ᱥᱠᱩᱞ ᱨᱮ ᱢᱟᱪᱮᱫ ᱢᱟᱪᱮᱛᱟᱹᱱᱤ ᱵᱚᱦᱟᱞ ᱨᱮᱱᱟᱜ ᱡᱟᱦᱟᱸ ᱱᱳᱴᱤᱥ ᱚᱰᱚᱠ ᱦᱩᱭ ᱩᱛᱟᱹᱨ ᱟᱠᱟᱱᱟ᱾ ᱛᱚ ᱚᱱᱟᱨᱮ 22 ᱯᱷᱮᱵᱽᱨᱩᱣᱟᱨᱤ ᱠᱷᱚᱱ ᱯᱷᱚᱨᱢ ᱯᱷᱤᱞᱟᱯ ᱮᱛᱚᱦᱚᱵᱚᱜ ᱨᱮᱱᱟᱜ ᱠᱟᱛᱷᱟ ᱛᱟᱦᱮᱸ ᱠᱟᱱᱟ ᱟᱨ 19 ᱯᱷᱮᱵᱽᱨᱩᱣᱟᱨᱤ ᱨᱮ ᱡᱟᱦᱟᱸ ᱱᱳᱴᱤᱥ ᱨᱮᱱᱟᱜ ᱰᱤᱴᱮᱞᱥ ᱮᱢᱚᱜ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱚᱱᱟ ᱵᱟᱝ ᱦᱩᱭ ᱟᱠᱟᱱ ᱠᱷᱟᱹᱛᱤᱨ ᱢᱤᱫᱴᱟᱝ ᱮᱨᱮᱧᱡᱽᱢᱮᱱᱴ ᱨᱮ ᱱᱟᱥᱮ ᱟᱱᱟᱴ ᱠᱷᱟᱹᱛᱤᱨ ᱨᱮ ᱱᱟᱥᱮᱭᱟᱜ ᱛᱷᱩᱢ ᱦᱟᱛᱟᱲ ᱦᱩᱭ ᱠᱟᱱᱟ, ᱢᱮᱱᱫᱚ ᱠᱮᱪᱮᱫ ᱦᱟᱛᱟᱲ ᱦᱩᱭ ᱠᱟᱱᱟ᱾ ᱞᱚᱜᱚᱱ ᱜᱮ ᱱᱟᱦᱟᱜ ᱱᱚᱣᱟ ᱟᱯᱰᱮᱴ ᱧᱟᱢᱚᱜᱼᱟ, ᱰᱤᱴᱮᱞᱥ ᱧᱟᱢ ᱠᱟᱛᱮ ᱞᱚᱜᱚᱱ ᱜᱮ ᱯᱷᱚᱨᱢ ᱯᱷᱤᱞᱟᱯ ᱮᱛᱚᱦᱚᱵᱚᱜᱼᱟ᱾ ᱛᱚ ᱚᱱᱟ ᱢᱟᱲᱟᱝ ᱨᱮ ᱥᱟᱱᱛᱟᱲᱤ ᱤᱫᱤ ᱠᱟᱛᱮ, ᱢᱮᱱᱫᱚ ᱥᱟᱱᱛᱟᱲᱤ ᱢᱤᱰᱤᱭᱟᱢ ᱨᱮᱱᱟᱜ ᱥᱠᱩᱞ ᱨᱮ ᱵᱚ ᱢᱟᱪᱮᱫ ᱢᱟᱪᱮᱛᱟᱹᱱᱤ ᱦᱩᱭᱩᱜᱼᱟ᱾ ᱛᱚ ᱚᱱᱟᱛᱮ ᱵᱤᱥᱮᱥ ᱠᱟᱛᱮ ᱥᱟᱱᱛᱟᱞᱤ ᱤᱫᱤ ᱠᱟᱛᱮ ᱵᱟᱰᱟᱭ ᱫᱚ ᱟᱹᱰᱤ ᱡᱟᱹᱨᱩᱲᱟ᱾ ᱪᱮᱫᱟᱜ ᱵᱟᱝᱢᱟ ᱡᱟᱦᱟᱱ ᱥᱟᱛᱟᱢ ᱨᱮᱜᱮ ᱢᱟᱪᱮᱫ ᱥᱮ ᱢᱟᱪᱮᱛᱟᱹᱱᱤ ᱦᱩᱭᱩᱜ ᱢᱟ, ᱩᱱᱤ ᱫᱚ ᱥᱟᱱᱛᱟᱲᱤ ᱵᱟᱰᱟᱭ ᱞᱟᱹᱠᱛᱤᱭᱟᱭ ᱜᱮᱭᱟ᱾ ᱛᱚ ᱚᱱᱟᱛᱮ ᱥᱟᱱᱛᱟᱲᱤ ᱥᱟᱛᱟᱢ ᱨᱮ ᱚᱠᱟ ᱚᱠᱟ ᱠᱚ ᱥᱤᱞᱮᱵᱟᱥ ᱨᱮ ᱢᱮᱱᱟᱜᱼᱟ, ᱪᱮᱫ ᱠᱚ ᱵᱟᱰᱟᱭ ᱞᱟᱹᱠᱛᱤ ᱠᱟᱱᱟ, ᱚᱱᱟ ᱫᱚ ᱥᱟᱱᱟᱢ ᱠᱚ ᱱᱤᱦᱟᱹᱛ ᱵᱟᱰᱟᱭ ᱞᱟᱹᱠᱛᱤ ᱠᱟᱱᱟ᱾ ᱟᱨ ᱮᱴᱟᱜ ᱡᱟᱦᱟᱸ ᱥᱟᱛᱟᱢ ᱠᱚ ᱢᱮᱱᱟᱜᱼᱟ, ᱡᱮᱢᱚᱱ ᱡᱮᱞᱮᱠᱟ ᱦᱤᱥᱴᱨᱤ, ᱡᱤᱭᱳᱜᱨᱟᱯᱷᱤ, ᱟᱨ ᱵᱟᱝ ᱵᱟᱭᱳ ᱥᱟᱭᱮᱱᱥ, ᱞᱟᱭᱤᱯᱷ ᱥᱟᱭᱮᱱᱥ, ᱟᱨ ᱵᱟᱝ ᱮᱴᱟᱜ ᱮᱴᱟᱜ ᱥᱟᱛᱟᱢ ᱠᱚ, ᱛᱚ ᱚᱱᱟ ᱠᱚᱫᱚ ᱡᱚᱛᱚ ᱵᱟᱭᱞᱤᱝᱜᱩᱣᱟᱞ ᱦᱩᱭᱩᱜᱼᱟ, ᱢᱮᱱᱫᱚ ᱥᱟᱱᱛᱟᱲᱤ ᱛᱟᱦᱮᱱᱟ ᱟᱨ ᱥᱟᱶᱛᱮ ᱤᱝᱨᱮᱡᱤ ᱛᱟᱦᱮᱱᱟ᱾ ᱛᱚ ᱚᱱᱟ ᱠᱚᱫᱚ ᱱᱟᱦᱟᱜ ᱛᱟᱭᱚᱢ ᱫᱟᱨᱟᱢ ᱵᱷᱤᱰᱤᱭᱳ ᱨᱤᱧ ᱞᱟᱹᱭ ᱛᱟᱵᱚᱱᱟ᱾ ᱛᱚ ᱛᱮᱦᱮᱧ ᱡᱟᱦᱟᱸᱧ ᱞᱟᱹᱭ ᱞᱟᱹᱜᱤᱫ ᱠᱟᱱ ᱛᱟᱵᱚᱱᱟ, ᱚᱱᱟ ᱫᱚ ᱦᱩᱭᱩᱜ ᱠᱟᱱᱟ ᱥᱟᱱᱛᱟᱞᱤ ᱥᱟᱛᱟᱢ ᱞᱟᱹᱜᱤᱫ ᱚᱠᱟ ᱚᱠᱟ ᱵᱚ ᱯᱟᱲᱦᱟᱣᱟ, ᱪᱮᱫ ᱠᱚᱵᱚ ᱯᱟᱲᱦᱟᱣᱟ, ᱚᱠᱟ ᱠᱚᱨᱮ ᱠᱷᱚᱡ ᱠᱩᱠᱞᱤ ᱠᱚ ᱦᱤᱡᱩᱜᱼᱟ᱾ ᱛᱚ ᱫᱮᱞᱟ ᱵᱚᱱ ᱮᱦᱚᱵ ᱞᱮᱜᱮ ᱰᱤᱴᱮᱞᱥ᱾ ᱛᱚ ᱟᱵᱚᱣᱟᱜ ᱡᱟᱦᱟᱸ ᱥᱟᱶᱦᱮᱫ, ᱥᱟᱱᱛᱟᱲᱤ ᱥᱟᱶᱦᱮᱫ ᱡᱟᱦᱟᱸ ᱦᱟᱹᱴᱤᱧ ᱠᱚ ᱦᱩᱭ ᱠᱟᱱᱟ, ᱡᱟᱦᱟᱸ ᱟᱹᱫᱤ ᱥᱮ ᱮᱱᱥᱤᱭᱮᱱᱴ ᱦᱤᱥᱴᱨᱤ ᱡᱟᱦᱟᱸ ᱢᱮᱱᱟᱜᱼᱟ, ᱚᱱᱟ ᱫᱚ ᱦᱩᱭᱩᱜ ᱠᱟᱱᱟ 1854 ᱠᱷᱚᱱ ᱢᱟᱲᱟᱝ ᱥᱮᱭᱟᱜ ᱡᱟᱦᱟᱸ ᱥᱟᱶᱦᱮᱫ ᱠᱚ ᱪᱟᱨᱪᱟᱣ ᱟᱠᱟᱱᱟ ᱥᱮ ᱛᱟᱦᱮᱸ ᱠᱟᱱᱟ, ᱚᱱᱟ ᱠᱚ ᱢᱩᱫᱽᱨᱮ ᱦᱩᱭᱩᱜ ᱠᱟᱱᱟ ᱯᱷᱳᱠ ᱥᱚᱝ, ᱢᱮᱱᱫᱚ ᱦᱚᱲ ᱥᱮᱨᱮᱧ᱾ ᱦᱚᱲ ᱥᱮᱨᱮᱧ ᱠᱚ ᱢᱩᱫᱽᱨᱮ ᱰᱟᱦᱟᱨ ᱥᱮᱨᱮᱧ, ᱵᱟᱦᱟ, ᱠᱟᱨᱟᱢ, ᱰᱟᱱᱴᱟ, ᱨᱤᱸᱡᱟᱹ, ᱥᱚᱦᱨᱟᱭ, ᱪᱷᱟᱹᱴᱭᱟᱹᱨ, ᱵᱟᱯᱞᱟ, ᱵᱷᱟᱸᱰᱟᱱ, ᱱᱚᱝᱠᱟᱱ ᱡᱟᱦᱟᱸ ᱯᱷᱳᱠ ᱥᱚᱝ ᱥᱮ ᱦᱚᱲ ᱥᱮᱨᱮᱧ ᱢᱮᱱᱟᱜᱼᱟ, ᱚᱱᱟ ᱠᱚ ᱢᱟ ᱵᱟᱰᱟᱭ ᱞᱟᱹᱠᱛᱤ ᱠᱟᱱᱟ᱾ ᱟᱨ ᱦᱚᱲ ᱠᱟᱹᱦᱱᱤ, ᱜᱟᱢ ᱠᱟᱹᱦᱱᱤ ᱠᱚ, ᱡᱟᱦᱟᱸ ᱢᱟᱨᱮ ᱠᱟᱛᱷᱟ ᱠᱟᱹᱦᱱᱤ ᱠᱚ, ᱚᱱᱟ ᱵᱟᱰᱟᱭ ᱞᱟᱹᱠᱛᱤ ᱠᱟᱱᱟ᱾ ᱟᱨ ᱵᱟᱸᱠᱷᱮᱲ, ᱵᱤᱱᱛᱤ, ᱡᱷᱟᱹᱨᱱᱤ, ᱱᱚᱣᱟ ᱠᱚ ᱵᱟᱲᱟᱭ ᱞᱟᱹᱠᱛᱤ ᱠᱟᱱᱟ᱾ ᱛᱚ ᱱᱚᱣᱟ ᱠᱚ ᱚᱠᱟ ᱠᱚᱨᱮ ᱵᱚᱱ ᱧᱟᱢᱟ, ᱚᱱᱟ ᱠᱚ ᱞᱟᱹᱜᱤᱫ ᱛᱤᱱᱟᱹᱜ ᱜᱚᱴᱟᱝ ᱯᱩᱛᱷᱤ ᱠᱚᱨᱮᱱᱟᱜ ᱧᱩᱛᱩᱢᱤᱧ ᱞᱟᱹᱭᱮᱫ ᱛᱟᱵᱚᱱᱟ, ᱚᱱᱟ ᱠᱚ ᱛᱩᱢᱟᱹᱞ ᱠᱟᱛᱮ ᱟᱯᱮ ᱯᱮ ᱯᱟᱲᱦᱟᱣ ᱫᱟᱲᱮᱭᱟᱜᱼᱟ᱾ ᱯᱩᱛᱷᱤ ᱠᱚᱫᱚ ᱦᱩᱭᱩᱜ ᱠᱟᱱᱟ ᱦᱚᱲ ᱥᱮᱨᱮᱧ, ᱥᱤᱸᱜᱟᱹᱨᱤᱡ ᱫᱚ ᱰᱟᱵᱽᱞᱤᱭᱩ ᱡᱚᱨᱡᱽ ᱟᱨᱪᱟᱨ, ᱦᱚᱲ ᱥᱮᱨᱮᱧ ᱯᱚᱱᱰᱤᱛ ᱨᱚᱜᱷᱩᱱᱟᱛᱷ ᱢᱩᱨᱢᱩ, ᱵᱟᱦᱟ ᱥᱮᱨᱮᱧ ᱵᱚᱞᱚᱨᱟᱢ ᱴᱩᱰᱩ, ᱫᱚᱝ ᱥᱮᱨᱮᱧ ᱵᱷᱟᱜᱚᱵᱚᱛ ᱢᱩᱨᱢᱩ ᱴᱷᱟᱹᱠᱩᱨ, ᱢᱚᱬᱮ ᱥᱤᱧ ᱢᱚᱬᱮ ᱧᱤᱫᱟᱹ ᱨᱩᱯᱪᱟᱸᱫᱽ ᱦᱟᱸᱥᱫᱟ, ᱢᱟᱨᱮ ᱦᱟᱯᱲᱟᱢ ᱠᱚᱣᱟᱜ ᱠᱟᱛᱷᱟ ᱨᱮᱵᱟ ᱮᱞ ᱳ ᱥᱠᱨᱮᱯᱷᱨᱩᱰ, ᱡᱚᱢᱥᱤᱢ ᱵᱤᱱᱛᱤ ᱞᱤᱴᱟᱹ ᱱᱟᱭᱠᱮ ᱢᱚᱝᱜᱚᱞ ᱪᱚᱱᱫᱨᱚ ᱛᱩᱲᱠᱩᱞᱩᱢᱟᱝ ᱥᱚᱨᱮᱱ, ᱜᱟᱜ ᱠᱟᱹᱦᱱᱤ ᱥᱴᱤᱯᱷᱮᱱ ᱪᱟᱸᱫᱽ ᱢᱩᱨᱢᱩ, ᱦᱚᱲ ᱠᱟᱹᱦᱱᱤ ᱠᱚ ᱨᱮᱵᱟ ᱯᱤ ᱳ ᱵᱳᱰᱤᱝ, ᱵᱟᱸᱠᱷᱮᱲ ᱯᱚᱱᱰᱤᱛ ᱨᱚᱜᱷᱩᱱᱟᱛᱷ ᱢᱩᱨᱢᱩ᱾ ᱱᱚᱣᱟ ᱠᱚᱯᱮ ᱯᱟᱲᱦᱟᱣ ᱛᱟᱵᱚᱱᱟ᱾ ᱟᱨ ᱛᱟᱞᱟᱱᱟ ᱱᱟᱜᱟᱢ, ᱛᱟᱞᱟᱱᱟ ᱡᱩᱜᱽ ᱨᱮᱭᱟᱜ ᱱᱟᱜᱟᱢ, ᱢᱮᱱᱫᱚ ᱢᱤᱰᱤᱞ ᱮᱡᱽ ᱨᱮ, ᱚᱱᱟ ᱫᱚ ᱦᱩᱭᱩᱜ ᱠᱟᱱᱟ 1855 ᱠᱷᱚᱱ ᱮᱦᱚᱵ ᱠᱟᱛᱮ 1947 ᱦᱟᱹᱵᱤᱡ᱾ ᱟᱨ ᱚᱱᱟ ᱩᱱ ᱚᱠᱛᱚ ᱨᱮᱱᱟᱜ ᱡᱟᱦᱟᱸ ᱯᱩᱛᱷᱤ ᱠᱚ ᱢᱮᱱᱟᱜᱼᱟ, ᱯᱟᱲᱦᱟᱱ ᱯᱩᱛᱷᱤ ᱠᱚ, ᱚᱱᱟ ᱠᱚ ᱢᱩᱫᱽᱨᱮ ᱦᱩᱭᱩᱜ ᱠᱟᱱᱟ ᱜᱟᱱᱟᱝ ᱤᱥ ᱨᱚᱲ, ᱥᱟᱹᱫᱷᱩ ᱨᱟᱢᱪᱟᱸᱫᱽ ᱢᱩᱨᱢᱩ, ᱚᱱᱚᱬᱦᱮ ᱵᱟᱦᱟ ᱰᱟᱹᱞᱤᱭᱟᱹ, ᱯᱟᱹᱣᱩᱞ ᱡᱩᱡᱷᱟᱹᱨ ᱥᱚᱨᱮᱱ, ᱥᱮᱨᱮᱧ ᱤᱛᱟᱹ ᱠᱚᱭᱮᱞ, ᱯᱚᱧᱪᱟᱱᱚᱱ ᱥᱚᱨᱮᱱ, ᱮᱵᱷᱮᱱ ᱟᱲᱟᱝ, ᱴᱷᱟᱹᱠᱩᱨ ᱯᱨᱚᱥᱟᱫᱽ ᱢᱩᱨᱢᱩ, ᱟᱨ ᱜᱟᱭᱟᱱ ᱟᱨ ᱜᱟᱭᱟᱱ ᱵᱟᱰᱚᱦᱤ ᱠᱚ, ᱡᱮᱞᱮᱠᱟ ᱵᱤᱫᱩ ᱪᱟᱸᱫᱟᱱ, ᱯᱚᱱᱰᱤᱛ ᱨᱚᱜᱷᱩᱱᱟᱛᱷ ᱢᱩᱨᱢᱩ, ᱪᱷᱚᱛᱨᱚᱯᱚᱛᱤ ᱠᱤᱥᱠᱩ ᱨᱟᱯᱟᱡᱽ, ᱥᱭᱟᱢ ᱥᱩᱱᱫᱚᱨ ᱦᱮᱢᱵᱨᱚᱢ, ᱩᱯᱚᱱᱱᱟᱥ ᱥᱟᱬᱮᱥ ᱢᱮᱱᱫᱚ ᱜᱟᱱᱟᱝ ᱟᱨ ᱜᱟᱱᱟᱝᱤᱭᱟᱹ ᱦᱟᱲᱢᱟ ᱟᱹᱛᱩ, ᱦᱟᱲᱢᱟ ᱟᱹᱛᱩ, ᱟᱨ ᱟᱨ ᱠᱤᱥᱠᱩ ᱨᱟᱯᱟᱡᱽ᱾ ᱟᱨ ᱱᱤᱭᱟᱹ ᱠᱚ ᱯᱩᱛᱷᱤ ᱛᱟᱞᱟᱱᱟ ᱡᱩᱜᱽ ᱨᱮᱭᱟᱜ ᱠᱚ ᱠᱟᱱᱟ, ᱱᱤᱭᱟᱹ ᱠᱚᱯᱮ ᱯᱟᱲᱦᱟᱣ ᱫᱟᱲᱮᱭᱟᱜᱼᱟ᱾ ᱟᱨ ᱱᱟᱦᱟᱜ ᱡᱩᱜᱽ, ᱱᱟᱦᱟᱜ ᱡᱩᱜᱽ ᱫᱚ ᱦᱩᱭᱩᱜ ᱠᱟᱱᱟ 1948 ᱥᱮᱨᱢᱟ ᱠᱷᱚᱱ ᱱᱤᱛ ᱦᱟᱹᱵᱤᱡ᱾ ᱛᱚ ᱱᱤᱭᱟᱹ ᱚᱠᱛᱚ ᱨᱮ ᱡᱟᱦᱟᱸ ᱠᱚ ᱯᱩᱛᱷᱤ ᱥᱤᱞᱮᱵᱟᱥ ᱨᱮ ᱢᱮᱱᱟᱜᱼᱟ, ᱚᱱᱟ ᱫᱚ ᱦᱩᱭᱩᱜ ᱠᱟᱱᱟ ᱜᱟᱱᱟᱝ ᱟᱨ ᱜᱟᱱᱟᱝᱤᱭᱟᱹ ᱠᱚ ᱵᱷᱩᱨᱠᱟᱹ ᱤᱯᱤᱞ, ᱥᱟᱨᱚᱫᱟ ᱯᱨᱚᱥᱟᱫᱽ ᱠᱤᱥᱠᱩ, ᱟᱥᱟᱲ ᱵᱤᱱᱛᱤ, ᱱᱟᱨᱟᱭᱚᱱ ᱥᱚᱨᱮᱱ, ᱛᱚᱲᱮ ᱥᱩᱛᱟᱹᱢ, ᱛᱤᱨᱭᱳ ᱛᱮᱛᱟᱝ, ᱦᱚᱨᱤᱦᱚᱨ ᱦᱟᱸᱥᱫᱟ, 100 ᱥᱮᱨᱢᱟ ᱨᱮᱱᱟᱜ ᱚᱱᱚᱬᱦᱮ, ᱥᱩᱨᱚᱡᱽ ᱠᱩᱢᱟᱨ ᱵᱷᱳᱣᱢᱤᱠ, ᱟᱨ ᱜᱟᱭᱟᱱ ᱟᱨ ᱜᱟᱭᱟᱱ ᱵᱟᱰᱚᱦᱤ ᱠᱚ ᱡᱩᱜᱽ ᱠᱷᱟᱹᱛᱤᱨ, ᱰᱚᱠᱴᱚᱨ ᱠᱨᱤᱥᱱᱚ ᱪᱚᱱᱫᱨᱚ ᱴᱩᱰᱩ, ᱛᱷᱟᱹᱨᱤ ᱫᱟᱠᱟ ᱨᱮ ᱢᱮᱫ ᱫᱟᱜ, ᱠᱷᱮᱨᱣᱟᱞ ᱥᱚᱨᱮᱱ, ᱨᱮᱰᱤᱭᱳ ᱜᱟᱭᱟᱱ, ᱯᱚᱨᱤᱢᱚᱞ ᱦᱮᱢᱵᱨᱚᱢ, ᱡᱩᱰᱟᱹᱥᱤ ᱜᱟᱭᱟᱱ ᱢᱟᱞᱟ, ᱵᱟᱫᱚᱞ ᱦᱮᱢᱵᱨᱚᱢ, ᱠᱟᱹᱦᱱᱤ ᱟᱨ ᱠᱟᱹᱦᱱᱤᱭᱟᱹ ᱠᱚ ᱜᱟᱵᱟᱣᱢᱟᱞᱟ, ᱱᱤᱨᱢᱚᱞ ᱵᱤ ᱠᱮ ᱥᱚᱨᱮᱱ᱾ ᱠᱟᱹᱦᱱᱤ ᱛᱷᱚᱯᱮ, ᱜᱳᱣᱨ ᱪᱚᱱᱫᱨᱚ ᱢᱩᱨᱢᱩ, ᱟᱨ ᱥᱤ ᱠᱚᱞᱮᱱᱫᱨᱚᱱᱟᱛᱷ ᱢᱟᱱᱰᱤ᱾ 101 ᱠᱟᱹᱦᱱᱤ, ᱰᱚᱠᱴᱚᱨ ᱥᱩᱨᱤᱛ ᱠᱩᱢᱟᱨ ᱵᱷᱳᱣᱢᱤᱠ᱾ ᱟᱨ ᱚᱱᱚᱞ ᱜᱟᱱᱟᱝ ᱢᱟᱱᱩᱢᱚᱛᱤ, ᱪᱚᱱᱫᱨᱚ ᱢᱳᱦᱚᱱ ᱦᱟᱸᱥᱫᱟᱜ᱾ ᱥᱳᱵᱷᱟᱛᱟᱜ ᱠᱩᱠᱢᱩ, ᱵᱟᱫᱚᱞ ᱦᱮᱢᱵᱨᱚᱢ᱾ ᱛᱚᱱᱚᱞ ᱜᱟᱱᱟᱝ ᱱᱤᱵᱚᱱᱫᱷᱚ ᱥᱟᱦᱤᱛᱛᱚ, ᱛᱮᱛᱮᱫ ᱛᱩᱢᱟᱹᱞ, ᱰᱟᱠᱛᱟᱨ ᱨᱟᱢᱪᱚᱸᱫᱽᱨᱚ ᱢᱩᱨᱢᱩ᱾ ᱱᱟᱦᱟᱜ ᱥᱟᱱᱛᱟᱞᱤ ᱚᱱᱚᱞ, ᱵᱟᱵᱩᱞᱟᱞ ᱢᱩᱨᱢᱩ, ᱟᱹᱫᱤᱵᱟᱹᱥᱤ᱾ ᱡᱩᱰᱟᱹᱥᱤ ᱚᱱᱚᱞ ᱢᱟᱞᱟ, ᱥᱟᱨᱚᱫᱟ ᱯᱨᱚᱥᱟᱫᱽ ᱠᱤᱥᱠᱩ᱾ ᱟᱨ ᱡᱟᱦᱟᱸ ᱯᱟᱛᱷᱟᱢ ᱯᱚᱛᱨᱤᱠᱟ ᱠᱚᱨᱮᱱᱟᱜ ᱠᱟᱛᱷᱟ ᱡᱟᱦᱟᱸ ᱞᱟᱹᱭ ᱦᱩᱭᱩᱜ ᱠᱟᱱᱟ, ᱡᱟᱦᱟᱸ ᱯᱟᱛᱷᱟᱢ ᱯᱚᱛᱨᱤᱠᱟ ᱠᱚ ᱵᱟᱰᱟᱭ ᱞᱟᱹᱠᱛᱤ ᱠᱟᱱᱟ, ᱚᱠᱚᱭ ᱩᱪᱷᱟᱹᱱᱮᱜᱼᱟ, ᱚᱠᱟ ᱠᱷᱚᱡ ᱩᱪᱷᱟᱹᱱᱮᱜᱼᱟ, ᱛᱤᱥ ᱠᱷᱚᱡ ᱩᱪᱷᱟᱹᱱᱚᱜ ᱠᱟᱱᱟ, ᱱᱤᱭᱟᱹ ᱠᱚ ᱵᱟᱰᱟᱭ ᱞᱟᱹᱠᱛᱤ ᱠᱟᱱᱟ᱾ ᱚᱱᱟ ᱠᱚ ᱢᱩᱫᱽᱨᱮ ᱦᱩᱭᱩᱜ ᱠᱟᱱᱟ ᱢᱟᱨᱥᱟᱞ, ᱥᱨᱤᱦᱚᱨᱤ ᱢᱩᱨᱢᱩ᱾ ᱡᱩᱜᱽ ᱥᱤᱨᱡᱚᱱ, ᱱᱟᱛᱷᱞᱤᱭᱚᱱ ᱢᱩᱨᱢᱩ᱾ ᱦᱚᱲ ᱥᱚᱝᱵᱟᱫ, ᱰᱚᱠᱴᱚᱨ ᱰᱚᱢᱚᱱ ᱥᱟᱦᱩ ᱥᱚᱢᱤᱨ᱾ ᱮᱵᱷᱮᱱ ᱥᱟᱠᱣᱟ, ᱠᱟᱞᱤᱯᱚᱫᱚ ᱥᱚᱨᱮᱱ᱾ ᱥᱤᱞᱤ, ᱠᱚᱞᱮᱱᱫᱨᱚᱱᱟᱛᱷ ᱢᱟᱱᱰᱤ᱾ ᱪᱤᱴᱷᱤ ᱥᱟᱠᱟᱢ, ᱜᱳᱨᱤᱱᱫᱨᱚ ᱢᱟᱱᱰᱤ᱾ ᱞᱟᱦᱟᱱᱛᱤ, ᱥᱚᱯᱚᱱ ᱠᱩᱢᱟᱨ ᱯᱨᱟᱢᱟᱱᱤᱠ᱾ ᱮᱢᱟᱱ ᱛᱮᱭᱟᱜ ᱥᱟᱶᱦᱮᱫ ᱠᱚ ᱢᱩᱫᱽᱨᱮ ᱟᱨ ᱥᱟᱶᱦᱮᱫᱤᱭᱟᱹ ᱠᱚ ᱦᱩᱭᱩᱜ ᱠᱟᱱᱟ ᱪᱷᱚᱴᱨᱟᱭ ᱫᱮᱥ ᱢᱟᱹᱡᱷᱤᱭᱟᱜ ᱠᱟᱛᱷᱟ, ᱨᱟᱢᱟ ᱥᱚᱨᱮᱱ᱾ ᱦᱟᱡᱟᱨᱤᱵᱟᱜᱽ ᱨᱮᱭᱟᱜ ᱱᱟᱜᱟᱢ, ᱴᱤ ᱠᱮ ᱨᱟᱯᱟᱡᱽ᱾ ᱨᱟᱢᱟᱭᱚᱱ, ᱵᱤᱨᱟᱢ ᱦᱟᱸᱥᱫᱟᱜ᱾ ᱥᱟᱱᱛᱟᱲᱤ ᱯᱟᱹᱨᱥᱤ ᱟᱨ ᱥᱟᱶᱦᱮᱫ ᱨᱮᱭᱟᱜ ᱱᱟᱜᱟᱢ, ᱫᱷᱤᱨᱮᱱᱫᱨᱚᱱᱟᱛᱷ ᱵᱟᱥᱠᱮ᱾ ᱛᱚ ᱱᱤᱭᱟᱹ ᱠᱚ ᱱᱟᱦᱟᱜ ᱡᱩᱜᱽ ᱨᱮᱭᱟᱜ ᱥᱟᱶᱦᱮᱫ ᱟᱨ ᱱᱚᱣᱟ ᱯᱩᱛᱷᱤ ᱯᱟᱛᱷᱟᱢ ᱠᱚ, ᱱᱤᱭᱟᱹ ᱠᱚ ᱯᱮ ᱯᱟᱲᱦᱟᱣ ᱫᱟᱲᱮᱭᱟ ᱛᱟᱵᱚᱱᱟ᱾ ᱟᱨ ᱡᱟᱦᱟᱸ ᱨᱚᱱᱚᱲ, ᱯᱟᱹᱨᱥᱤ ᱟᱨ ᱨᱚᱱᱚᱲ, ᱚᱱᱟ ᱯᱟᱦᱴᱟ ᱨᱮ ᱛᱟᱦᱮᱱ ᱠᱟᱱᱟ ᱟᱵᱚᱣᱟᱜ ᱯᱟᱹᱨᱥᱤ ᱨᱮᱭᱟᱜ ᱜᱩᱴ, ᱚᱠᱟ ᱜᱩᱴ ᱨᱮᱭᱟᱜ ᱯᱟᱹᱨᱥᱤ ᱠᱟᱱᱟ, ᱱᱚᱣᱟ ᱠᱚ ᱵᱟᱰᱟᱭ ᱞᱟᱹᱠᱛᱤ ᱠᱟᱱᱟ, ᱢᱟᱱᱮ ᱯᱟᱹᱨᱥᱤ ᱜᱷᱟᱨᱚᱸᱡᱽ ᱟᱨ ᱚᱱᱟ ᱨᱮᱱᱟᱜ ᱩᱛᱱᱟᱹᱣ, ᱟᱲᱟᱝ ᱥᱮ ᱥᱟᱰᱮ ᱨᱮᱭᱟᱜ ᱥᱟᱬᱮᱥ, ᱟᱹᱭᱟᱹᱛ, ᱢᱮᱱᱮᱛ, ᱩᱞᱴᱟᱹ ᱢᱮᱱᱮᱛ ᱟᱨ ᱪᱤᱠᱤ ᱨᱮᱭᱟᱜ ᱵᱤᱪᱟᱹᱨ, ᱟᱨ ᱨᱚᱱᱚᱲ ᱨᱮ ᱦᱩᱭᱩᱜ ᱠᱟᱱ ᱛᱟᱵᱚᱱᱟ ᱟᱵᱚᱣᱟᱜ ᱡᱟᱦᱟᱸ ᱯᱟᱨᱴᱥ ᱚᱯᱷ ᱥᱯᱤᱪ, ᱢᱮᱱᱫᱚ ᱚᱠᱟ ᱯᱟᱹᱨᱤᱥ ᱨᱮᱭᱟᱜ ᱟᱹᱲᱟᱹ, ᱚᱱᱟ ᱠᱚ ᱵᱟᱲᱟᱭ ᱟᱠᱟᱫ ᱞᱟᱹᱜᱤᱫ, ᱡᱟᱱᱟᱝ ᱟᱨ ᱠᱟᱱᱣᱟ, ᱧᱩᱱᱩᱢ, ᱩᱧᱩᱢ ᱮᱢᱟᱱ ᱠᱚᱨᱮᱱᱟᱜ ᱞᱟᱜᱟᱫ ᱠᱚ᱾ ᱟᱨ ᱚᱱᱟ ᱢᱮᱱ ᱛᱮᱫᱚ, ᱟᱨ ᱵᱷᱮᱱᱛᱟ ᱠᱟᱛᱷᱟ, ᱢᱮᱱᱮᱫ, ᱠᱩᱫᱩᱢ, ᱢᱮᱱ ᱠᱟᱛᱷᱟ, ᱱᱤᱝᱠᱟᱹᱱᱟᱜ ᱠᱚ ᱵᱟᱰᱟᱭ ᱠᱟᱜ ᱞᱟᱹᱠᱛᱤᱭᱟ᱾ ᱟᱨ ᱚᱱᱟ ᱠᱚ ᱞᱟᱹᱜᱤᱫ ᱡᱟᱦᱟᱸ ᱠᱚᱯᱮ ᱯᱟᱲᱦᱟᱣᱟ, ᱡᱟᱦᱟᱸ ᱜᱚᱲᱚ ᱯᱩᱛᱷᱤ ᱠᱚ ᱢᱮᱱᱟᱜᱼᱟ, ᱚᱱᱟ ᱠᱚ ᱢᱩᱫᱽᱨᱮ ᱟᱯᱮ ᱯᱮ ᱯᱟᱲᱦᱟᱣ ᱫᱟᱲᱮᱭᱟᱜᱼᱟ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱨᱚᱱᱚᱲ, ᱯᱟᱹᱨᱥᱤ ᱩᱱᱩᱨᱟᱢ, ᱰᱚᱠᱴᱚᱨ ᱠᱨᱤᱥᱱᱚ ᱪᱚᱱᱫᱨᱚ ᱴᱩᱰᱩ, ᱟᱨ ᱥᱟᱱᱛᱟᱲᱤ ᱢᱮᱱ ᱠᱟᱛᱷᱟ ᱟᱨ ᱵᱷᱮᱱᱛᱟ ᱠᱟᱛᱷᱟ, ᱫᱷᱤᱨᱮᱱᱫᱨᱚᱱᱟᱛᱷ ᱵᱟᱥᱠᱮ, ᱦᱚᱲ ᱠᱩᱫᱩᱢ ᱯᱩᱛᱷᱤ, ᱥᱴᱮᱯᱷᱮᱱ ᱢᱩᱨᱢᱩ᱾ ᱛᱚ ᱱᱤᱭᱟᱹ ᱯᱩᱛᱷᱤ ᱠᱚ ᱟᱯᱮ ᱯᱮ ᱯᱟᱲᱦᱟᱣ ᱫᱟᱲᱮᱭᱟᱜᱼᱟ᱾ ᱟᱨ ᱱᱤᱭᱟᱹ ᱠᱚ ᱵᱟᱰᱟᱭ ᱢᱟ ᱥᱟᱱᱟᱢ ᱠᱚᱜᱮ ᱞᱟᱹᱠᱛᱤ ᱠᱟᱱᱟ᱾ ᱥᱟᱱᱛᱟᱲᱤ ᱥᱟᱶᱦᱮᱫ ᱨᱮᱱᱟᱜ ᱱᱟᱜᱟᱢ, ᱥᱟᱱᱛᱟᱲᱤ ᱥᱟᱶᱦᱮᱫ ᱨᱮᱱᱟᱜ ᱜᱟᱹᱦᱤᱨ ᱠᱟᱛᱷᱟ ᱠᱚ᱾ ᱛᱚ ᱱᱤᱭᱟᱹ ᱯᱩᱛᱷᱤ ᱠᱚ ᱥᱟᱱᱟᱢ ᱠᱚ ᱯᱟᱲᱦᱟᱣ ᱨᱮᱱᱟᱜ ᱵᱚᱱ ᱨᱤᱠᱟᱹᱭ ᱢᱟ, ᱢᱮᱱᱫᱚ ᱡᱟᱦᱟᱸ ᱞᱮᱠᱟ ᱠᱟᱛᱮ ᱜᱮ ᱛᱩᱢᱟᱹᱞ ᱠᱟᱛᱮ ᱱᱤᱛ ᱠᱚᱢ ᱚᱠᱛᱚ ᱢᱩᱫᱽᱨᱮ ᱚᱱᱠᱟᱱ ᱯᱩᱛᱷᱤ ᱠᱚ ᱟᱨᱦᱚᱸ ᱡᱩᱫᱤ ᱱᱚᱣᱟ ᱠᱚᱨᱮᱱᱟᱜ ᱜᱚᱲᱚ ᱯᱩᱛᱷᱤ ᱠᱚᱯᱮ ᱧᱟᱢᱟ, ᱟᱹᱰᱤ ᱱᱟᱯᱟᱭᱚᱜᱼᱟ᱾ ᱛᱚ ᱢᱮᱱ ᱜᱟᱱᱚᱜᱼᱟ, ᱱᱤᱭᱟᱹ ᱠᱚ ᱟᱵᱚᱣᱟᱜ ᱥᱤᱞᱮᱵᱟᱥ ᱨᱮ ᱢᱮᱱᱟᱜᱼᱟ, ᱱᱤᱭᱟᱹ ᱠᱚ ᱯᱟᱲᱦᱟᱣ ᱛᱟᱵᱚᱱ ᱯᱮ᱾ ᱟᱨ ᱮᱱᱛᱮ ᱨᱮᱦᱚᱸ ᱡᱟᱦᱟᱱᱟᱜ ᱠᱚ ᱜᱚᱲᱚ ᱥᱮ ᱡᱟᱦᱟᱱᱟᱜ ᱠᱚ ᱵᱟᱯᱮ ᱵᱩᱡᱷᱟᱹᱣ ᱫᱟᱲᱮᱭᱟᱜ ᱠᱟᱱ ᱠᱷᱟᱱ, ᱱᱚᱣᱟ ᱵᱷᱤᱰᱤᱭᱳ ᱨᱮᱱᱟᱜ ᱞᱟᱛᱟᱨ ᱨᱮ ᱰᱤᱥᱠᱨᱤᱯᱥᱚᱱ ᱵᱚᱠᱥ ᱨᱮ, ᱢᱮᱱᱫᱚ ᱱᱚᱣᱟ ᱠᱚᱢᱮᱱᱴ ᱵᱚᱠᱥ ᱨᱮ ᱴᱟᱭᱤᱯ ᱠᱟᱛᱮ ᱞᱟᱹᱭ ᱛᱟᱵᱚᱱ ᱯᱮ᱾ ᱟᱨ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱥᱟᱱᱟᱢ ᱠᱚᱜᱮ ᱞᱟᱭᱤᱠ ᱛᱟᱞᱟᱛᱮ ᱵᱟᱰᱟᱭ ᱦᱚᱪᱚᱧ ᱛᱟᱵᱚᱱ ᱯᱮ᱾ ᱟᱨ ᱵᱟᱹᱲᱛᱤ ᱠᱷᱚᱡ ᱵᱟᱹᱲᱛᱤ ᱟᱵᱚᱨᱮᱱ ᱥᱟᱱᱛᱟᱲ ᱯᱟᱹᱴᱷᱩᱣᱟᱹ ᱠᱚ ᱡᱟᱛᱮ ᱱᱚᱣᱟ ᱵᱷᱤᱰᱤᱭᱳ ᱠᱚ ᱧᱮᱞ ᱫᱟᱲᱮᱭᱟᱜ, ᱧᱟᱢ ᱫᱟᱲᱮᱭᱟᱜ, ᱩᱱᱠᱩ ᱞᱟᱹᱜᱤᱫ ᱥᱮᱭᱟᱨ ᱫᱚ ᱟᱞᱚᱵᱚᱱ ᱦᱤᱲᱤᱧ ᱢᱟ᱾ ᱟᱨ ᱱᱚᱣᱟ ᱛᱟᱭᱚᱢ ᱫᱟᱨᱟᱢ ᱨᱮᱱᱟᱜ ᱵᱷᱤᱰᱤᱭᱳ ᱠᱚ ᱧᱟᱢ ᱞᱟᱹᱜᱤᱫ ᱠᱷᱟᱱ ᱱᱚᱣᱟ ᱪᱮᱱᱮᱞ ᱥᱟᱵᱥᱠᱨᱟᱭᱤᱵ ᱠᱟᱛᱮ ᱵᱮᱞ ᱵᱟᱴᱚᱱ ᱴᱤᱯᱟᱣ ᱛᱚᱨᱟᱭ ᱛᱟᱵᱚᱱ ᱯᱮ, ᱡᱟᱦᱟᱸᱛᱮ ᱞᱚᱜᱚᱱ ᱜᱮᱯᱮ ᱧᱟᱢᱟ ᱤᱧᱟᱹᱜ ᱱᱟᱣᱟ ᱟᱯᱰᱮᱴ ᱵᱷᱤᱰᱤᱭᱳ ᱠᱚ᱾ ᱢᱟ ᱮᱱᱠᱷᱟᱱ ᱛᱮᱦᱮᱧ ᱞᱮᱠᱟ ᱫᱚ ᱤᱱᱠᱟᱹ ᱜᱮ, ᱥᱟᱱᱟᱢ ᱠᱚᱜᱮ ᱡᱚᱦᱟᱨ, ᱱᱟᱯᱟᱭ ᱛᱮ ᱛᱟᱦᱮᱱ ᱛᱟᱵᱚᱱ ᱯᱮ, ᱱᱟᱯᱟᱭ ᱛᱮ ᱠᱩᱨᱩᱢᱩᱴᱩᱭ ᱛᱟᱵᱚᱱ ᱯᱮ, ᱡᱟᱦᱟᱸ ᱠᱟᱛᱮ ᱟᱯᱮᱭᱟᱜ ᱡᱤᱭᱚᱱ ᱨᱮᱱᱟᱜ ᱥᱟᱹᱜᱩᱱ ᱟᱨ ᱩᱛᱱᱟᱹᱣ ᱦᱩᱭᱩᱜ ᱢᱟ᱾ ᱢᱟ ᱢᱩᱪᱟᱹᱫ ᱨᱮ ᱥᱟᱱᱟᱢ ᱠᱚ ᱡᱚᱦᱟᱨ᱾